ᱦᱟᱹᱱᱠᱩ ᱧᱮᱞ ᱠᱚᱯᱮ, ᱦᱟᱹᱱᱠᱩ, ᱦᱟᱹᱱᱠᱩ, ᱦᱟᱹᱱᱠᱩ᱾ ᱦᱟᱹᱱᱤ, ᱦᱟᱹᱱᱠᱩ, ᱦᱟᱹᱱᱠᱩ᱾ ᱟᱨᱮ, ᱦᱟᱹᱱᱠᱩ ᱦᱟᱱᱟ ᱠᱚ᱾ ᱦᱮᱞᱳ, ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱤᱭᱩᱵ ᱪᱮᱱᱮᱞ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱟᱢᱟᱝ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱮ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱟᱭᱢᱟ ᱫᱤᱱ ᱯᱚᱨᱮ ᱛᱮᱦᱮᱧ ᱵᱷᱤᱰᱤᱭᱳᱧ ᱟᱯᱞᱳᱰ ᱫᱟ, ᱪᱮᱫᱟᱜ ᱪᱚᱝ ᱤᱧ ᱦᱩᱫᱤᱥᱚᱜ ᱠᱟᱱᱟ ᱪᱮᱫ ᱟᱞᱛᱩ ᱯᱷᱟᱞᱛᱩ ᱵᱷᱤᱰᱤᱭᱳᱥ ᱤᱧ ᱟᱯᱞᱳᱰᱟ ᱵᱟᱝ, ᱪᱮᱫᱟᱜ ᱪᱚᱝ ᱟᱯᱮ ᱟᱨ ᱠᱷᱟᱡ ᱯᱮ ᱢᱚᱱ ᱫᱩᱠᱚᱜᱼᱟ᱾ ᱛᱚᱵᱮ ᱚᱱᱟᱛᱮ ᱛᱮᱦᱮᱧ ᱫᱚ ᱢᱤᱫᱴᱮᱡ ᱵᱷᱤᱰᱤᱭᱳᱧ ᱟᱹᱜᱩᱭᱮᱫᱟ, ᱚᱠᱟᱴᱟᱜ ᱫᱚ ᱦᱩᱭᱩᱜ ᱠᱟᱱᱟ ᱱᱚᱣᱟ ᱪᱚᱠᱨᱚᱥᱤᱞᱟ ᱣᱟᱭᱤᱞᱰ ᱞᱟᱭᱤᱯᱷ ᱥᱮᱧᱪᱩᱨᱤ ᱠᱚᱠᱨᱟᱡᱷᱟᱲ ᱨᱮᱜᱮ ᱢᱮᱱᱟᱜᱼᱟ᱾ ᱟᱫᱚ ᱱᱚᱸᱰᱮᱧ ᱪᱟᱞᱟᱜ ᱠᱟᱱᱟ ᱟᱨ ᱱᱩᱭ ᱢᱮᱱᱟᱭ ᱛᱟᱭᱱᱚᱢ ᱥᱮᱫ ᱨᱮ, ᱟᱫᱚ ᱟᱹᱞᱤᱧ ᱞᱤᱧ ᱪᱟᱞᱟᱜ ᱠᱟᱱᱟ, ᱟᱫᱚᱧ ᱩᱫᱩᱜ ᱟᱵᱚᱱᱟ, ᱤᱱᱯᱷᱚᱨᱢᱮᱴᱤᱵᱷ ᱦᱩᱭᱩᱜᱼᱟ᱾ ᱟᱫᱚ ᱫᱮᱞᱟ ᱛᱚᱵᱮ ᱱᱚᱣᱟ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱪᱚᱠᱨᱚᱥᱤᱞᱟ ᱣᱟᱭᱤᱞᱰ ᱞᱟᱭᱤᱯᱷ ᱥᱮᱧᱪᱩᱨᱤ ᱫᱚ ᱠᱚᱠᱨᱟᱡᱷᱟᱲ ᱰᱤᱥᱴᱨᱤᱠᱴ ᱨᱮ ᱡᱟᱹᱥᱛᱤ ᱯᱟᱲᱟᱜ ᱠᱟᱱᱟ ᱟᱨ ᱫᱷᱩᱵᱽᱨᱤ ᱰᱤᱥᱴᱨᱤᱠᱴ ᱨᱮ ᱛᱷᱚᱲᱟ ᱜᱟᱱ ᱯᱟᱲᱟᱜ ᱠᱟᱱᱟ᱾ ᱟᱨ ᱱᱚᱣᱟ ᱫᱚ ᱠᱚᱠᱨᱟᱡᱷᱟᱲ ᱴᱟᱣᱩᱱ ᱠᱷᱚᱱ ᱫᱚ ᱟᱹᱰᱤ ᱥᱩᱨ ᱨᱮᱜᱮ ᱢᱮᱱᱟᱜᱼᱟ, ᱚᱱᱟᱛᱮ ᱟᱹᱰᱤ ᱩᱥᱟᱹᱨᱟ ᱜᱮᱞᱤᱧ ᱛᱤᱭᱟᱹᱜ ᱠᱮᱫᱟ᱾ ᱟᱫᱚ ᱫᱮᱞᱟ ᱦᱟᱱᱛᱮ ᱜᱮᱵᱚᱱ ᱢᱚᱰᱷᱟ ᱞᱮᱱ ᱜᱮᱭᱟ᱾ No, I don't wanna waste what's left. And on we'll go. ᱚᱠᱟᱨᱮ ᱜᱟᱹᱲᱤ ᱠᱚ ᱛᱟᱦᱮᱱ ᱠᱟᱱ ᱛᱟᱦᱮᱸ, ᱚᱸᱰᱮ ᱯᱩᱨᱟᱹ ᱠᱚ ᱢᱟᱜ ᱪᱟᱵᱟᱭᱮᱫᱟ᱾ ᱛᱚ ᱱᱚᱜᱼᱚᱭ ᱨᱚᱵᱚᱲ ᱫᱟᱨᱮ ᱠᱚᱠᱚ ᱢᱟᱜ ᱪᱟᱵᱟ ᱠᱮᱫᱟ᱾ ᱟᱫᱚ ᱦᱟᱱᱛᱮ ᱞᱟᱦᱟ ᱧᱚᱜ ᱥᱮᱫ ᱨᱮ ᱢᱮᱱᱟᱜᱼᱟ ᱡᱟᱹᱱᱤᱡ, ᱫᱮᱞᱟ ᱥᱮ ᱦᱟᱱᱛᱮ ᱵᱚᱱ ᱧᱮᱞ ᱠᱟᱜ ᱞᱮᱜᱮ᱾ ᱛᱚᱵᱮ ᱚᱱᱮ ᱚᱱᱟ ᱰᱟᱦᱟᱨ ᱫᱚ ᱦᱩᱭᱱᱟ, ᱦᱟᱱᱮ ᱦᱟᱱᱛᱮ ᱨᱮ ᱱᱟᱭᱜᱟᱸᱣ ᱫᱚ ᱯᱟᱨᱚᱢ ᱱᱟ, ᱱᱟᱭᱜᱟᱸᱣ ᱯᱟᱨᱚᱢ ᱠᱟᱛᱮ ᱱᱟᱥᱮᱭᱟᱜ ᱜᱮ ᱯᱟᱨᱚᱢ ᱠᱟᱛᱮ ᱱᱚᱸᱰᱮ ᱵᱚᱞᱚᱜ ᱦᱩᱭᱩᱜ ᱠᱟᱱᱟ᱾ ᱟᱫᱚ ᱱᱤᱛᱚᱜ ᱫᱚ ᱦᱚᱸᱜᱼᱚᱭ ᱱᱟᱣᱟ ᱱᱟᱣᱟ ᱦᱩᱭ ᱪᱟᱵᱟᱭᱮᱱᱟ, ᱢᱟᱱᱮ ᱠᱚ ᱨᱚᱦᱚᱭ ᱠᱮᱫᱟ ᱟᱭᱢᱟ ᱫᱤᱱ, ᱟᱭᱢᱟ ᱵᱚᱪᱷᱚᱨ ᱵᱟᱫ ᱤᱧ ᱦᱤᱡᱩᱜ ᱠᱟᱱᱟ ᱤᱧ ᱦᱚᱸ᱾ ᱟᱨ ᱦᱚᱸᱜᱼᱚ ᱱᱚᱛᱮ ᱧᱮᱞ ᱯᱮ, ᱱᱚᱛᱮ ᱫᱟᱨᱮ ᱜᱮᱫ ᱵᱷᱮᱫ ᱨᱮᱜᱮ ᱢᱮᱱᱟᱜ ᱠᱚᱣᱟ, ᱨᱚᱵᱚᱲ ᱫᱟᱨᱮ᱾ ᱟᱫᱚ ᱦᱟᱱᱛᱮ ᱦᱟᱱᱛᱮ ᱠᱚ ᱛᱟᱦᱮᱸ ᱠᱟᱱᱟ, ᱢᱟᱱᱮ ᱩᱫᱩᱜ ᱞᱟᱹᱜᱤᱫ ᱫᱚ ᱪᱮᱫ ᱤᱧ ᱢᱮᱱᱫᱟ, ᱢᱟᱱᱮ ᱟᱯᱮ ᱜᱟᱹᱲᱤ ᱯᱮ ᱧᱮᱞ ᱵᱟᱲᱟ ᱠᱚᱜ ᱜᱮᱭᱟ᱾ ᱟᱫᱚ ᱚᱱᱠᱟ ᱡᱩᱫᱤᱧ ᱠᱩᱞᱤ ᱞᱮᱯᱮ ᱠᱷᱟᱡ ᱟᱯᱮ ᱯᱮ ᱞᱟᱸᱫᱟᱭᱟ, ᱟᱨᱮ ᱱᱩᱭ ᱫᱚ ᱪᱮᱫ ᱮ ᱢᱮᱱᱫᱟ ᱡᱮ ᱜᱟᱹᱲᱤ ᱢᱟᱯᱮ ᱧᱮᱞ ᱠᱟᱜ ᱠᱚᱜᱮ, ᱠᱤᱱᱛᱩ ᱥᱟᱥᱟᱝ ᱜᱟᱹᱲᱤ ᱯᱮ ᱧᱮᱞ ᱠᱟᱜ ᱠᱚᱜᱮᱭᱟ ᱥᱮ ᱪᱮᱫ? ᱥᱚᱱᱟ ᱨᱮᱱᱟᱜ ᱨᱚᱝ, ᱚᱠᱟᱴᱟᱜ ᱫᱚ ᱤᱝᱞᱤᱥ ᱛᱮᱫᱚ ᱠᱚ ᱢᱮᱱ ᱠᱟᱜ ᱠᱚᱣᱟ ᱜᱳᱞᱰᱮᱱ ᱞᱟᱝᱜᱩᱨ᱾ ᱟᱫᱚ ᱩᱱᱠᱩᱧ ᱩᱫᱩᱜ ᱟᱵᱚᱱᱟ᱾ ᱟᱫᱚ ᱚᱠᱚ ᱵᱟᱰᱟᱭ ᱥᱮ ᱦᱟᱱᱮ ᱨᱚᱵᱚᱲ ᱫᱟᱨᱮ ᱠᱚᱢᱟ ᱠᱚ ᱢᱟᱜ ᱵᱷᱤᱸᱫᱟᱹᱲ ᱪᱟᱵᱟᱭᱮᱫ ᱠᱟᱱ, ᱚᱛᱮ ᱵᱷᱚᱸ ᱵᱷᱚᱸ ᱥᱟᱰᱮ ᱠᱟᱱᱟ᱾ ᱟᱫᱚ ᱚᱠᱚ ᱵᱟᱲᱟᱭ ᱥᱮᱧ ᱩᱫᱩᱜ ᱫᱟᱲᱮᱭᱟᱵᱚᱱᱟ ᱥᱮ ᱵᱟᱝ, ᱟᱫᱚ ᱫᱮᱞᱟ ᱟᱹᱞᱤᱧ ᱞᱤᱧ ᱜᱚᱴᱟᱭᱟ ᱧᱮᱞ ᱞᱟᱹᱜᱤᱫ᱾ ᱦᱟᱱᱛᱮ ᱵᱷᱤᱛᱨᱤ ᱥᱮᱫ ᱜᱮᱞᱤᱧ ᱵᱚᱞᱚ ᱞᱮᱱ ᱜᱮ᱾ ᱦᱟᱹᱱᱠᱩ ᱧᱮᱞ ᱠᱚᱯᱮ, ᱦᱟᱹᱱᱠᱩ, ᱦᱟᱹᱱᱠᱩ, ᱦᱟᱹᱱᱠᱩ᱾ ᱦᱟᱹᱱᱤ, ᱦᱟᱹᱱᱠᱩ, ᱦᱟᱹᱱᱠᱩ᱾ ᱟᱨᱮ, ᱦᱟᱹᱱᱠᱩ ᱦᱟᱱᱟ ᱠᱚᱨᱮ᱾ ᱱᱩᱠᱩ ᱫᱚᱠᱚ ᱦᱩᱭᱩᱜ ᱠᱟᱱᱟ ᱞᱳᱠᱮᱞ ᱜᱟᱹᱲᱤ ᱜᱮ, ᱢᱟᱱᱮ ᱥᱤᱢᱯᱚᱞ ᱠᱟᱞᱟᱨ ᱜᱟᱹᱲᱤ ᱠᱟᱱ ᱜᱮᱭᱟ ᱠᱚ ᱱᱩᱠᱩ ᱫᱚ, ᱦᱟᱹᱱᱠᱤᱱ᱾ ᱜᱟᱹᱲᱤ ᱫᱚ ᱮᱠᱮᱵᱟᱨᱮ ᱢᱮᱱᱟᱜ ᱠᱚᱜᱮᱭᱟ᱾ ᱟᱫᱚ ᱜᱳᱞᱰᱮᱱ ᱜᱟᱹᱲᱤ ᱫᱚ ᱵᱟᱝ, ᱱᱩᱠᱩ ᱫᱚᱠᱚ ᱞᱳᱠᱮᱞ ᱜᱟᱹᱲᱤ ᱠᱟᱱᱟ, ᱚᱠᱚᱭ ᱫᱚᱠᱚ ᱧᱮᱞ ᱵᱟᱲᱟ ᱠᱚᱜ ᱜᱮᱭᱟ, ᱢᱟᱱᱮ ᱟᱨᱟᱜ ᱫᱷᱟᱲᱟ ᱜᱟᱹᱲᱤ ᱠᱟᱱᱟ ᱠᱚ ᱱᱩᱠᱩ ᱫᱚ᱾ ᱫᱮ, ᱚᱠᱟ ᱥᱮᱫ ᱫᱟᱹᱲ ᱠᱮᱫᱟᱭ? ᱚᱱᱮ ᱡᱮ ᱱᱮᱛᱟᱨ ᱨᱮᱱ ᱠᱩᱲᱤ ᱯᱮ ᱧᱮᱞ ᱫᱟᱲᱮᱭᱟᱠᱚ, ᱞᱤᱯᱤᱥᱴᱤᱠ, ᱢᱟᱱᱮ ᱞᱩᱴᱤ ᱟᱨᱟᱜ ᱟᱨᱟᱜ, ᱚᱱᱠᱟ ᱜᱮ ᱱᱩᱠᱩᱣᱟᱜ ᱫᱷᱟᱲᱟ ᱦᱚᱸ᱾ ᱵᱩᱡᱷᱟᱹᱣ ᱠᱮᱫᱟ ᱯᱮ? ᱛᱚᱵᱮ ᱟᱨ ᱢᱤᱫᱴᱮᱡ ᱡᱤᱱᱤᱥ ᱤᱧ ᱩᱫᱩᱜ ᱟᱵᱚᱱᱟ, ᱚᱱᱟᱴᱟᱜ ᱟᱯᱮ ᱯᱮ ᱟᱸᱡᱚᱢ ᱠᱟᱜ ᱜᱮᱭᱟ ᱥᱮ ᱵᱟᱝ, ᱡᱮ ᱫᱟᱨᱮ ᱦᱚᱸᱠᱚ ᱡᱚᱡᱚᱢ ᱜᱮᱭᱟ ᱢᱮᱱᱛᱮ? ᱫᱟᱨᱮ ᱦᱚᱸᱠᱚ ᱡᱚᱡᱚᱢ ᱜᱮᱭᱟ, ᱢᱟᱱᱮ ᱫᱚ ᱵᱟᱦᱟ ᱦᱚᱸᱠᱚ ᱡᱚᱡᱚᱢ ᱜᱮᱭᱟ᱾ ᱵᱩᱡᱷᱟᱹᱣ ᱠᱮᱫᱟ ᱯᱮ? ᱟᱹᱰᱤ ᱡᱩᱫᱟᱹ ᱠᱟᱛᱷᱟ ᱜᱤᱧ ᱟᱸᱡᱚᱢ ᱫᱟ ᱥᱮᱧ ᱨᱚᱲ ᱫᱟ ᱥᱮ ᱵᱟᱝ? ᱟᱫᱚ ᱦᱚᱸᱜᱼᱚᱭ ᱤᱧ ᱩᱫᱩᱜ ᱟᱵᱚᱱᱟ ᱦᱟᱸᱜ᱾ ᱱᱚᱜᱼᱚᱭ ᱡᱮ ᱯᱮ ᱧᱮᱞᱮᱫ ᱠᱟᱱ, ᱱᱚᱣᱟ ᱫᱚᱠᱚ ᱢᱮᱛᱟᱜ ᱠᱟᱱᱟ ᱤᱝᱞᱤᱥ ᱛᱮᱫᱚ ᱯᱤᱪᱟᱨ ᱯᱞᱮᱱᱴ᱾ ᱱᱚᱜᱼᱚᱭ ᱧᱮᱞ ᱯᱮ, ᱟᱫᱚ ᱱᱚᱣᱟ ᱫᱚ ᱠᱟᱹᱢᱤ ᱫᱚ ᱦᱩᱭᱱᱟ, ᱢᱟᱱᱮ ᱱᱚᱜᱼᱚᱭ ᱦᱚᱸᱜᱼᱚ ᱱᱟ ᱚᱠᱟᱴᱟᱜ ᱡᱮ ᱱᱚᱝᱠᱟ ᱧᱮᱞᱚᱜ ᱠᱟᱱ, ᱱᱚᱣᱟ ᱫᱚ ᱢᱩᱡ ᱠᱚᱠᱚ ᱵᱚᱞᱚ ᱞᱮᱱᱠᱷᱟᱡ ᱥᱮ ᱡᱟᱦᱟᱸᱭ ᱠᱚ ᱵᱚᱞᱚ ᱞᱮᱱᱠᱷᱟᱡ ᱱᱚᱣᱟ ᱫᱚ ᱵᱚᱱᱫᱚᱜᱼᱟ, ᱵᱚᱱᱫᱚᱜᱼᱟ ᱟᱨ ᱩᱱᱠᱩ ᱢᱩᱡ ᱫᱚᱠᱚ ᱡᱚᱢ ᱚᱪᱚᱜᱼᱟ᱾ ᱤᱱᱟᱹᱜ ᱠᱷᱟᱛᱨᱟ ᱥᱮ ᱵᱟᱝ? ᱟᱵᱚ ᱢᱟ ᱠᱷᱟᱹᱞᱤ ᱵᱚᱱ ᱵᱟᱰᱟᱭ ᱠᱟᱱ ᱛᱟᱦᱮᱸᱫ ᱡᱮ ᱠᱷᱟᱹᱞᱤ ᱦᱚᱲ ᱠᱚ ᱡᱚᱡᱚᱢᱟ ᱢᱮᱱᱛᱮ, ᱱᱩᱠᱩ ᱦᱚᱸᱠᱚ ᱡᱚᱡᱚᱢ ᱜᱮᱭᱟ ᱵᱷᱟᱹᱭ᱾ ᱚᱱᱠᱟ ᱜᱮ ᱟᱨᱦᱚᱸ ᱯᱤᱯᱤᱲᱤ ᱡᱟᱝ ᱞᱤᱧ ᱥᱮᱸᱫᱽᱨᱟᱭᱮᱫ ᱠᱚᱣᱟ, ᱟᱫᱚ ᱵᱟᱠᱚ ᱧᱮᱞ ᱧᱟᱢᱚᱜ ᱠᱟᱱᱟ, ᱪᱮᱫᱟᱜ ᱪᱚᱝ᱾ ᱯᱤᱯᱤᱲᱤ ᱡᱟᱝ ᱱᱚᱝᱠᱟᱱ ᱠᱚ ᱡᱮ ᱟᱹᱰᱤ ᱨᱚᱝᱜᱤᱱ, ᱚᱱᱠᱟᱱ ᱠᱚᱫᱚ ᱵᱟᱝ, ᱱᱚᱝᱠᱟᱱᱟᱜ ᱡᱟᱭᱜᱟ ᱨᱮ ᱱᱚᱝᱠᱟᱱ ᱤᱭᱟᱹ ᱠᱚ ᱛᱟᱦᱮᱱᱟ, ᱯᱤᱯᱤᱲᱤ ᱡᱟᱝ ᱠᱚ ᱛᱟᱦᱮᱱᱟ, ᱚᱠᱚᱭ ᱫᱚ ᱢᱟᱱᱮ ᱨᱚᱝ ᱠᱚ ᱵᱚᱫᱚᱞ ᱛᱟᱠᱚᱣᱟ, ᱪᱮᱫᱟᱜ ᱪᱚᱝ ᱩᱱᱠᱩ ᱦᱚᱸ ᱵᱟᱧᱪᱟᱜ ᱛᱟᱦᱮᱱ ᱡᱟᱹᱨᱩᱲ ᱛᱟᱠᱚᱣᱟ ᱛᱷᱚᱨ, ᱚᱱᱟᱛᱮ ᱫᱟᱨᱮ ᱞᱮᱠᱟ ᱨᱚᱝ ᱠᱚ ᱦᱩᱭᱩᱜᱼᱟ ᱢᱟᱱᱮ, ᱚᱱᱟᱛᱮ ᱵᱟᱹᱞᱤᱧ ᱧᱮᱞ ᱧᱟᱢᱮᱫ ᱠᱚᱣᱟ᱾ ᱧᱮᱞ ᱵᱷᱮᱫ ᱨᱮᱜᱮ ᱢᱮᱱᱟᱜ ᱠᱚᱣᱟ᱾ ᱤᱝᱞᱤᱥ ᱛᱮᱫᱚ ᱠᱚ ᱢᱮᱱ ᱠᱟᱫᱟ, ᱚᱱᱟ ᱢᱤᱫᱴᱮᱡ ᱴᱟᱨᱢ ᱫᱚᱠᱚ ᱢᱮᱛᱟᱜᱼᱟ ᱠᱮᱢᱳᱯᱷᱞᱮᱡᱽ᱾ ᱠᱮᱢᱳᱯᱷᱞᱮᱡᱽ ᱢᱟᱱᱮ ᱫᱚ ᱫᱟᱨᱮ, ᱢᱟᱱᱮ ᱯᱚᱨᱤᱥᱛᱷᱤᱛᱤ ᱪᱮᱫ ᱞᱮᱠᱟ ᱢᱮᱱᱟᱜᱼᱟ, ᱚᱱᱠᱟ ᱜᱮ ᱩᱱᱠᱩᱣᱟᱜ ᱨᱚᱝ ᱦᱚᱸᱠᱚ ᱵᱚᱫᱚᱞ ᱛᱟᱠᱚᱣᱟ, ᱡᱮᱢᱚᱱ ᱫᱩᱥᱢᱟᱱ ᱫᱚ ᱵᱟᱠᱚ ᱧᱮᱞ ᱩᱨᱩᱢ ᱦᱚᱪᱚ ᱟᱨ ᱪᱮᱫ᱾ ᱢᱩᱭ ᱚᱸᱰᱮᱧ ᱵᱷᱚᱨᱟᱣ ᱞᱮᱜᱟᱭᱮᱭᱟ, ᱟᱫᱚ ᱠᱚ ᱡᱚᱢᱮᱭᱟ ᱠᱚ ᱥᱮ ᱵᱟᱝ᱾ ᱮᱭ, ᱱᱚᱛᱮ ᱜᱮᱭ ᱫᱟᱹᱲᱮᱫ ᱠᱟᱱ᱾ ᱦᱳᱭ, ᱟᱹᱰᱤ ᱞᱟᱹᱴᱩ ᱱᱟᱹᱲᱤ ᱠᱟᱱᱟ ᱱᱚᱣᱟ ᱫᱚ, ᱚᱠᱟᱴᱟᱜ ᱱᱚᱣᱟ ᱯᱤᱪᱟᱨ ᱯᱞᱟᱱᱴ ᱠᱟᱱ᱾ ᱟᱨ ᱡᱩᱫᱤ ᱟᱯᱮ ᱠᱚᱠᱨᱟᱡᱷᱟᱲ ᱮᱨᱤᱭᱟ ᱨᱮ ᱢᱮᱱᱟᱜ ᱯᱮ ᱠᱷᱟᱡ, ᱱᱚᱰᱮ ᱯᱮ ᱦᱮᱡ ᱫᱟᱲᱮᱭᱟᱜᱼᱟ᱾ ᱱᱚᱰᱮ ᱦᱮᱡ ᱠᱟᱛᱮ ᱠᱩᱞᱤ ᱠᱟᱛᱮ ᱵᱚᱞᱚᱜ ᱛᱟᱵᱚᱱ ᱯᱮ ᱱᱚᱰᱮ᱾ ᱟᱨ ᱪᱮᱫᱟᱜ ᱪᱚ ᱱᱚᱰᱮ ᱯᱮ ᱦᱮᱡ ᱞᱮᱱ ᱠᱷᱟᱡ ᱛᱷᱚᱲᱟ ᱜᱟᱱ ᱟᱯᱮ ᱦᱚᱸ ᱩᱫᱽᱜᱟᱹᱣ ᱨᱮᱱᱟᱜ ᱞᱮᱠᱟ ᱯᱮ ᱧᱟᱢᱟ ᱡᱮ ᱡᱟᱹᱥᱛᱤ ᱵᱟᱲᱟᱭ ᱞᱟᱹᱜᱤᱫ᱾ ᱟᱫᱚ ᱜᱳᱞᱰᱮᱱ ᱞᱟᱝᱜᱩᱨ ᱦᱟᱱᱛᱮ ᱞᱤᱧ ᱥᱮᱸᱫᱽᱨᱟ ᱞᱮᱠᱚ ᱜᱮ, ᱟᱫᱚ ᱞᱤᱧ ᱧᱟᱢ ᱠᱚᱣᱟ ᱥᱮ ᱵᱟᱝ᱾ ᱟᱨ ᱱᱚᱣᱟ ᱫᱚ ᱦᱩᱭᱩᱜ ᱠᱟᱱᱟ ᱨᱟᱵᱟᱨ ᱯᱷᱮᱠᱴᱨᱤ, ᱟᱨ ᱦᱟᱱᱮ ᱠᱚ ᱛᱟᱥᱮ ᱵᱟᱲᱟᱣ ᱠᱟᱫᱟ᱾ ᱟᱨᱦᱚᱸ ᱱᱩᱠᱩ ᱫᱚᱠᱚ ᱦᱩᱭᱩᱜ ᱠᱟᱱᱟ ᱥᱚᱵᱥᱮ ᱠᱷᱟᱛᱟᱨᱱᱟᱠ ᱵᱚᱞᱮ, ᱟᱹᱰᱤ ᱠᱷᱟᱛᱟᱨᱱᱟᱠ ᱠᱟᱱᱟ ᱠᱚ ᱱᱩᱠᱩ ᱫᱚ᱾ ᱱᱚᱰᱮᱱ ᱠᱚ ᱟᱹᱰᱤ ᱠᱷᱟᱛᱟᱨᱱᱟᱠ ᱠᱟᱱᱟ ᱠᱚ ᱱᱩᱠᱩ ᱫᱚ᱾ ᱰᱩ ᱰᱩ ᱰᱩ, ᱡᱩᱨᱩᱜᱚᱜ ᱠᱟᱱᱟ ᱠᱚ ᱱᱩᱠᱩ ᱫᱚ ᱱᱚᱰᱮ᱾ ᱟᱨ ᱚᱱᱟ ᱥᱩᱨ ᱨᱮᱜᱮ ᱢᱮᱱᱟᱜᱼᱟ, ᱱᱚᱣᱟ ᱫᱚ ᱦᱩᱭᱩᱜ ᱠᱟᱱᱟ ᱨᱚᱵᱚᱲ᱾ ᱪᱮᱫᱟᱜ ᱪᱚᱝ ᱜᱚᱴᱟ ᱜᱮ ᱨᱚᱵᱚᱲ ᱫᱟᱨᱮ ᱢᱮᱱᱟᱜᱼᱟ, ᱚᱱᱟᱛᱮ ᱱᱚᱰᱮ ᱨᱚᱵᱚᱲ ᱯᱨᱚᱰᱟᱠᱴ ᱱᱚᱰᱮ ᱠᱚ ᱛᱟᱥᱮ ᱵᱟᱲᱟ ᱟᱠᱟᱫᱟ᱾ ᱟᱨ ᱱᱚᱰᱮᱱᱟᱜ ᱚᱠᱟᱴᱟᱜ ᱠᱚ ᱵᱮᱱᱟᱣᱮᱫ ᱠᱟᱱ, ᱚᱱᱟ ᱫᱚ ᱦᱟᱸᱰᱮ ᱠᱚ ᱵᱮᱱᱟᱣ ᱮᱫᱟ᱾ ᱟᱨ ᱪᱮᱫ, ᱩᱯᱷ᱾ ᱦᱟᱱᱮ ᱚᱠᱟᱴᱟᱜ ᱯᱩᱸᱰ ᱜᱮᱯᱮ ᱧᱮᱞ ᱠᱮᱫ, ᱚᱱᱟ ᱫᱚ 5 ᱫᱤᱱ ᱛᱟᱥᱮ ᱠᱟᱛᱮᱫ ᱫᱚ ᱦᱚᱸᱜᱼᱚ ᱱᱚᱝᱠᱟ ᱦᱩᱭᱩᱜ ᱠᱟᱱᱟ᱾ ᱟᱨ ᱪᱮᱫ, ᱱᱚᱣᱟ ᱫᱚ ᱴᱟᱭᱤᱴ, ᱟᱨ ᱱᱚᱣᱟ ᱫᱚᱠᱚ ᱮᱠᱥᱯᱳᱨᱴ ᱠᱮᱫ ᱜᱮ, ᱚᱠᱟ ᱨᱮᱠᱚ ᱤᱫᱤᱭᱟ᱾ ᱟᱨ ᱟᱪᱪᱷᱟ, ᱱᱩᱠᱩ ᱥᱟᱥᱟᱝ ᱜᱟᱹᱲᱤ, ᱢᱟᱱᱮ ᱫᱚ ᱜᱳᱞᱰᱮᱱ ᱞᱟᱝᱜᱩᱨ, ᱱᱩᱠᱩ ᱫᱚ ᱟᱹᱰᱤ ᱞᱤᱢᱤᱴᱮᱰ ᱡᱟᱭᱜᱟ ᱨᱮᱜᱮ ᱢᱮᱱᱟᱜ ᱠᱚᱣᱟ᱾ ᱟᱫᱚ ᱱᱚᱣᱟ ᱟᱥᱟᱢ ᱨᱮᱦᱚᱸ ᱱᱚᱛᱮ ᱱᱚᱣᱟ ᱠᱚ ᱪᱚᱠᱨᱚᱥᱤᱞᱟ ᱣᱟᱭᱤᱞᱰ ᱞᱟᱭᱤᱯᱷ ᱥᱮᱧᱪᱩᱨᱤ ᱱᱚᱛᱮ ᱨᱮᱜᱮ ᱢᱮᱱᱟᱜ ᱠᱚᱣᱟ, ᱱᱚᱣᱟ ᱠᱚᱠᱨᱟᱡᱷᱟᱲ ᱮᱨᱤᱭᱟ ᱨᱮ᱾ ᱟᱨ ᱱᱚᱣᱟ ᱫᱷᱩᱵᱽᱨᱤ ᱰᱤᱥᱴᱨᱤᱠᱴ ᱨᱮᱱᱟᱜ ᱦᱚᱸ ᱟᱫᱷᱟ ᱯᱟᱲᱟᱜ ᱠᱟᱱᱟ, ᱟᱨ ᱦᱟᱱᱛᱮ ᱥᱚᱨᱚᱞᱯᱟᱨᱟ ᱠᱚ ᱢᱮᱛᱟᱜ ᱠᱟᱱ, ᱚᱱᱛᱮ ᱦᱚᱸ ᱢᱮᱱᱟᱜ ᱠᱚᱜᱮᱭᱟ ᱛᱷᱚᱲᱟ ᱜᱟᱱ᱾ ᱟᱨ ᱦᱟᱱᱟ ᱢᱟᱱᱚᱥ ᱱᱮᱥᱱᱟᱞ ᱯᱟᱨᱠ ᱠᱚᱨᱮ ᱵᱟᱝ ᱫᱚ ᱢᱮᱱᱟᱜ ᱠᱚ, ᱵᱟᱝ ᱫᱚ ᱵᱟᱹᱱᱩᱜ ᱠᱚ, ᱟᱹᱰᱤ ᱠᱚᱢ ᱜᱮ ᱢᱮᱱᱟᱜ ᱠᱚᱣᱟ᱾ ᱢᱮᱱᱟᱜ ᱠᱚᱜᱮᱭᱟ ᱢᱟᱱᱚᱥ ᱱᱮᱥᱱᱟᱞ ᱯᱟᱨᱠ ᱨᱮᱦᱚᱸ, ᱢᱟᱱᱮ ᱱᱚᱣᱟ ᱞᱤᱢᱤᱴᱮᱰ ᱮᱨᱤᱭᱟ ᱨᱮᱜᱮ ᱱᱩᱠᱩ ᱫᱚ ᱢᱮᱱᱟᱜ ᱠᱚᱣᱟ᱾ ᱦᱟᱱᱮ ᱧᱮᱞ ᱯᱮ, ᱤᱱᱟᱹᱜ ᱞᱟᱹᱴᱩ ᱞᱟᱹᱴᱩ ᱨᱚᱵᱚᱲ ᱫᱟᱨᱮ, ᱤᱱᱟᱹᱜ ᱞᱟᱹᱴᱩ ᱞᱟᱹᱴᱩ ᱨᱚᱵᱚᱲ ᱫᱟᱨᱮ᱾ ᱟᱫᱚ ᱱᱤᱛᱚᱜ ᱫᱚ ᱨᱚᱵᱚᱲ ᱡᱚ ᱫᱚ ᱵᱟᱹᱱᱩᱜᱼᱟ, ᱠᱤᱱᱛᱩ ᱨᱚᱵᱚᱲ ᱡᱚ ᱨᱮᱱᱟᱜ ᱦᱚᱸᱜᱼᱚᱭ ᱚᱱᱟᱧ ᱩᱫᱩᱜ ᱫᱟᱲᱮᱭᱟᱯᱮᱭᱟ᱾ ᱱᱚᱣᱟ ᱫᱚ ᱜᱟᱹᱲᱤ ᱠᱚᱜᱮ ᱠᱚ ᱡᱚᱢ ᱠᱟᱫᱟ᱾ ᱟᱨ ᱪᱮᱫ, ᱦᱚᱸᱜᱼᱚᱭ ᱱᱚᱣᱟ ᱫᱚ ᱨᱚᱵᱚᱲ ᱡᱚ ᱠᱟᱱᱟ᱾ ᱟᱨ ᱱᱚᱣᱟ ᱠᱚᱫᱚ ᱡᱟᱹᱱᱤᱡ ᱟᱨᱦᱚᱸ ᱠᱚ ᱜᱮᱫᱟ, ᱛᱚᱵᱮ ᱥᱮ ᱟᱨᱦᱚᱸ ᱞᱟᱹᱴᱩ, ᱱᱟᱣᱟ ᱛᱮ ᱞᱟᱹᱴᱩᱜᱼᱟ᱾ ᱦᱚᱸ, ᱵᱟᱯ ᱨᱮ, ᱯᱩᱨᱟᱹ ᱞᱟᱹᱴᱩ ᱫᱟᱨᱮ ᱞᱮᱠᱟ, ᱡᱟᱴᱟ ᱫᱟᱨᱮ ᱞᱮᱠᱟ᱾ ᱟᱫᱚ ᱱᱚᱣᱟ ᱫᱚ ᱣᱟᱭᱤᱞᱰ ᱞᱟᱭᱤᱯᱷ ᱥᱮᱧᱪᱩᱨᱤ ᱦᱩᱭᱩᱜ ᱠᱟᱱᱟ᱾ ᱣᱟᱭᱤᱞᱰ ᱞᱟᱭᱤᱯᱷ ᱥᱮᱧᱪᱩᱨᱤ ᱨᱮᱫᱚ ᱪᱮᱫ, ᱢᱟᱱᱮ ᱢᱟᱱᱣᱟ ᱠᱚᱣᱟᱜ ᱮᱠᱴᱤᱵᱷᱤᱴᱤᱥ, ᱢᱟᱱᱮ ᱟᱢᱟᱜ ᱡᱩᱫᱤ ᱦᱟᱥᱟ ᱠᱚ ᱢᱮᱱᱟᱜ ᱠᱷᱟᱱ ᱚᱸᱰᱮ ᱫᱟᱨᱮ ᱠᱚ ᱢᱟᱜ ᱫᱟᱲᱮᱭᱟᱜᱼᱟ ᱚᱱᱠᱟ᱾ ᱟᱨ ᱚᱱᱟᱛᱮ ᱣᱟᱭᱤᱞᱰ ᱞᱟᱭᱤᱯᱷ ᱥᱮᱧᱪᱩᱨᱤ ᱢᱟᱱᱮ ᱡᱟᱹᱥᱛᱤ ᱱᱚᱣᱟ ᱨᱮᱱᱟᱜ ᱤᱢᱯᱚᱨᱴᱮᱱᱥ ᱫᱚ ᱦᱩᱭᱩᱜ ᱠᱟᱱᱟ ᱡᱮ ᱡᱟᱛᱮ ᱮᱱᱤᱢᱮᱞᱥ ᱠᱚ ᱯᱨᱚᱴᱮᱠᱥᱚᱱ ᱠᱚ᱾ ᱠᱤᱱᱛᱩ ᱱᱮᱥᱱᱟᱞ ᱯᱟᱨᱠ ᱨᱮᱫᱚ ᱢᱟᱱᱮ ᱵᱟᱢ ᱢᱟᱜ ᱫᱟᱲᱮᱭᱟᱜᱼᱟ, ᱟᱹᱣᱲᱤ ᱥᱟᱹᱣᱲᱤ ᱵᱟᱢ ᱵᱚᱞᱚ ᱫᱟᱲᱮᱭᱟᱜᱼᱟ ᱚᱱᱠᱟ ᱢᱟᱱᱮ᱾ ᱟᱨ ᱚᱸᱰᱮ ᱫᱚ ᱵᱟᱱᱟᱨ, ᱚᱠᱟᱴᱟᱜ ᱫᱚ ᱫᱟᱨᱮ ᱱᱟᱹᱲᱤ ᱟᱨᱦᱚᱸ ᱡᱟᱱᱣᱟᱨ ᱠᱚ ᱵᱟᱱᱟᱨ ᱠᱚ ᱵᱟᱧᱪᱟᱣ ᱠᱚᱣᱟ ᱱᱮᱥᱱᱟᱞ ᱯᱟᱨᱠ ᱨᱮᱫᱚ᱾ ᱱᱚᱜᱼᱚᱭ ᱧᱮᱞ ᱯᱮ, ᱢᱟᱱᱮ ᱱᱟᱣᱟ ᱛᱮᱠᱚ ᱨᱚᱦᱚᱭ ᱠᱟᱫᱟ ᱟᱨ ᱪᱮᱫ᱾ ᱟᱫᱚ ᱟᱹᱰᱤ ᱢᱚᱡᱽ ᱛᱮᱜᱮ ᱫᱟᱨᱮᱜ ᱠᱟᱱᱟ ᱱᱚᱸᱰᱮ ᱫᱚ, ᱪᱮᱫᱟᱜ ᱪᱚᱝ ᱵᱩᱨᱩ ᱦᱟᱥᱟ ᱠᱟᱱᱟ ᱛᱷᱚᱨ, ᱟᱹᱰᱤ ᱯᱟᱸᱭ ᱯᱟᱸᱭ ᱛᱮᱜᱮ ᱫᱟᱨᱮᱜ ᱠᱟᱱᱟ ᱱᱚᱣᱟ ᱫᱚ ᱦᱟᱸᱜ᱾ ᱟᱨᱦᱚᱸ ᱱᱚᱛᱮ ᱧᱚᱜ ᱞᱤᱧ ᱦᱮᱡ ᱮᱱᱟ, ᱪᱮᱫᱟᱜ ᱪᱚᱝ ᱱᱚᱛᱮ ᱟᱹᱰᱤ ᱠᱟᱡᱟᱠ ᱜᱮ ᱵᱟᱜᱟᱱ ᱢᱮᱱᱟᱜᱼᱟ, ᱦᱟᱱᱮ ᱧᱮᱞ ᱯᱮ᱾ ᱟᱫᱚ ᱱᱚᱝᱠᱟ ᱛᱮᱞᱤᱧ ᱵᱚᱞᱚ ᱪᱟᱞᱟᱣ ᱞᱮᱱ ᱜᱮᱥᱮ ᱛᱷᱚᱲᱟ ᱜᱟᱱ᱾ Through the highways and on and on we'll go. ᱛᱚᱵᱮ ᱛᱤᱱᱟᱹᱜ ᱤᱧ ᱫᱟᱲᱮᱭᱟᱫᱟ ᱤᱧ ᱩᱫᱩᱜ ᱟᱵᱚᱱᱟ᱾ ᱟᱫᱚ ᱤᱠᱟᱹ ᱠᱟᱹᱧ ᱯᱮ ᱡᱮ ᱵᱟᱹᱧ ᱩᱫᱩᱜ ᱫᱟᱲᱮᱭᱟᱵᱚᱱᱟ᱾ ᱩᱱᱠᱩ ᱜᱳᱞᱰᱮᱱ ᱞᱟᱝᱜᱩᱨ ᱚᱠᱟ ᱥᱮᱫ ᱵᱟᱝ ᱠᱚ ᱪᱟᱞᱟᱣ ᱟᱠᱟᱱ, ᱫᱟᱬᱟᱱ ᱠᱚ ᱪᱟᱞᱟᱣ ᱟᱠᱟᱱᱟ ᱚᱠᱟ ᱥᱮᱫ ᱵᱟᱝ, ᱚᱠᱟ ᱥᱮᱫ ᱵᱟᱹᱧ ᱵᱟᱰᱟᱭ ᱜᱮᱭᱟ᱾ ᱛᱚᱵᱮ ᱫᱟᱭᱟ ᱠᱟᱛᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱫᱚ ᱱᱚᱰᱮ ᱜᱮ, ᱡᱚᱛᱚ ᱠᱚ ᱡᱚᱦᱟᱨ᱾